ᱡᱚᱦᱟᱨ ᱜᱮ ᱥᱟᱱᱟᱢ ᱠᱚ᱾ ᱛᱚ ᱛᱮᱦᱮᱧ ᱫᱚ ᱱᱟᱦᱟᱜ ᱟᱹᱰᱤ ᱵᱮᱲᱟᱭᱮᱱᱟ, ᱱᱤᱛᱚᱜ ᱮᱱᱟᱝ ᱵᱞᱚᱜ ᱥᱴᱟᱨᱴ ᱮᱱᱟ᱾ ᱱᱤᱛᱚᱜ ᱥᱟᱰᱮ ᱠᱟᱱᱟ 3:15, ᱚᱱᱟ ᱫᱚᱯᱮᱨ ᱨᱮᱭᱟᱜ᱾ ᱛᱚ ᱱᱤᱛᱚᱜ ᱠᱟᱹᱡ ᱦᱟᱱᱛᱮ ᱪᱟᱞᱟᱣ ᱧᱚᱜᱚᱜ ᱠᱟᱱᱟᱞᱤᱧ᱾ ᱚᱠᱟ ᱥᱮᱫ? ᱪᱮᱫ ᱟᱹᱛᱩ ᱢᱮᱱ ᱠᱮᱫᱟ? ᱫᱟᱢᱳᱰᱤ᱾ नहीं, नहीं, बोलो ना। ᱪᱮᱫ? ᱯᱟᱦᱟᱲ ᱵᱚᱸᱜᱟ ᱥᱮᱫ ᱫᱟᱬᱟ ᱵᱟᱲᱟ᱾ ᱛᱮᱦᱮᱧ ᱨᱚᱵᱤᱵᱟᱨ ᱠᱟᱱ ᱫᱚ ᱠᱟᱹᱡ ᱚᱱᱟ ᱫᱟᱬᱟ ᱵᱟᱲᱟ ᱦᱤᱡᱩᱜ ᱠᱟᱱᱟᱞᱤᱧ ᱚᱱᱛᱮ᱾ ᱤᱧ ᱫᱚ ᱰᱷᱮᱨ ᱵᱮᱱ ᱥᱮᱱ ᱟᱠᱟᱱ ᱫᱚ ᱚᱱᱟ ᱞᱟᱹᱜᱤᱫ᱾ क्या? ᱛᱟᱯᱚᱨᱮ ᱱᱤᱛᱚᱜ ᱚᱰᱚᱠᱚᱜ ᱠᱟᱱᱟᱞᱤᱧ, ᱧᱮᱞ ᱞᱮ ᱛᱤᱱᱟᱹᱜ ᱵᱟᱡᱮ ᱞᱮᱠᱟ ᱥᱮᱴᱮᱨᱚᱜ ᱠᱟᱱᱟᱞᱤᱧ ᱱᱟ᱾ ᱚᱱᱛᱮ ᱫᱮᱠᱷᱟᱣ ᱧᱚᱜ ᱟᱯᱮᱭᱟᱞᱤᱧ ᱪᱮᱫ ᱠᱚ ᱧᱮᱞ ᱠᱮᱫ ᱞᱤᱧ, ᱪᱮᱫ ᱚᱱᱟ ᱨᱮᱭᱟᱜ ᱠᱷᱟᱥ ᱡᱟᱭᱜᱟ ᱠᱟᱱᱟ ᱚᱱᱟ, ᱪᱮᱫ ᱚᱱᱟ ᱯᱷᱮᱢᱟᱥ ᱜᱮᱭᱟ ᱯᱟᱦᱟᱲ ᱵᱚᱸᱜᱟ ᱨᱮᱭᱟᱜ᱾ ᱛᱚ ᱛᱟᱵᱚᱱ ᱱᱤᱛᱚᱜ ᱥᱮᱴᱮᱨ ᱦᱩᱭᱱᱟ ᱯᱟᱦᱟᱲ ᱵᱚᱸᱜᱟ᱾ ᱤᱧ ᱦᱮᱡ ᱟᱠᱟᱱ ᱜᱮᱭᱟ ᱛᱟᱦᱮᱸᱫ, ᱤᱧ ᱫᱚ ᱵᱟᱹᱧ ᱵᱟᱲᱟᱭ ᱛᱟᱦᱮᱸᱫ ᱱᱚᱣᱟ ᱫᱚ ᱯᱟᱦᱟᱲ ᱵᱚᱸᱜᱟ ᱢᱮᱱᱟ ᱠᱚ᱾ ᱢᱤᱫ ᱫᱷᱟᱣ ᱜᱮ ᱦᱮᱡ ᱞᱮᱱᱟ ᱛᱟᱦᱮᱸᱫ᱾ नहीं, मेरे को तो अभी सो नहीं हो रहा है। बनाया होगा इधर में तो। अभी यहाँ पर सो रहा है। यहाँ धोया सब होगा ना? वहाँ जा रहे उधर। ᱟᱯᱮ ᱫᱮᱠᱷᱟᱣ ᱯᱮ ᱠᱟᱱᱟ ᱪᱮᱫ ᱞᱮᱠᱟ ᱱᱚᱱᱛᱮᱱᱟᱜ ᱥᱤᱱᱟᱨᱤ ᱠᱟᱱᱟ, ᱪᱮᱫ ᱞᱮᱠᱟ ᱧᱮᱞᱚᱜ ᱠᱟᱱᱟ᱾ ᱱᱮ ᱦᱟᱹᱱᱤ ᱚᱠᱟ ᱥᱮᱫ ᱪᱟᱞᱟᱣ ᱮᱱᱟᱭ? ᱱᱚᱜᱼᱚᱭ ᱛᱚᱨᱟ᱾ ᱦᱮᱸ, ᱪᱟᱹᱴᱟᱹᱱᱤ ᱠᱟᱱᱟ ᱱᱟᱦᱟᱜ᱾ ᱦᱟᱱᱮ ᱛᱚᱨᱟ ᱯᱩᱨᱟᱹ ᱫᱟᱜ ᱱᱚᱝᱠᱟᱛᱮ ᱞᱤᱸᱡᱤ ᱦᱤᱡᱩᱜ ᱠᱟᱱᱟ ᱟᱨ ᱦᱟᱱᱮ ᱵᱩᱨᱩ ᱦᱟᱹᱵᱤᱡ ᱪᱟᱞᱟᱜ ᱠᱟᱱᱟ᱾ ᱦᱟᱯᱮ ᱤᱧ ᱦᱚᱸ ᱥᱮᱱ ᱞᱮᱱ ᱜᱤᱧ᱾ बोलो, यहाँ पर तुम लोग कहाँ पर नहाया था? वो अभी तो नहा था, उसी पानी पर गिर वहाँ पर जो नहीं। ऊपर। वहाँ पर। ᱦᱚᱸ, ᱛᱚᱨᱟ ᱱᱚᱰᱮ ᱦᱮᱡ ᱟᱠᱟᱱᱟᱞᱤᱧ᱾ उधर वो है, ᱛᱟᱞᱟᱨᱮ᱾ पूरा छोटा पत्थर। ᱚᱸᱰᱮ ᱩᱢᱩᱜ ᱠᱟᱱᱟ ᱠᱚ ᱦᱚᱲ ᱠᱚ᱾ ᱚᱸᱰᱮ ᱛᱟᱦᱮᱱ ᱩᱢ ᱞᱮᱱᱟ ᱠᱚ᱾ नहीं है वो रेता पत्थर सब। हाँ। वो वाला पत्थर रकम है। चुभता नहीं वाला गिट्टी जैसा पत्थर नहीं है, गोल गोल सा, गुदगुदी होता है। ᱦᱟᱯᱮ ᱚᱸᱰᱮ ᱩᱢ ᱦᱩᱭᱩᱜ ᱠᱷᱟᱱ ᱠᱚ ᱚᱱᱛᱮ ᱥᱮᱱ ᱵᱤᱰᱟᱹᱣ ᱞᱤᱧ ᱦᱟᱸᱜ, ᱪᱮᱫ ᱞᱮᱠᱟ ᱚᱱᱛᱮᱱᱟᱜ ᱢᱮᱱᱮᱜᱼᱟ, ᱚᱱᱛᱮ ᱨᱮ ᱫᱷᱤᱨᱤ ᱠᱚ ᱪᱮᱦᱨᱟ ᱪᱮᱦᱨᱟ ᱵᱚᱞᱮ ᱦᱮᱱᱟᱜ᱾ ᱛᱚ ᱚᱱᱛᱮᱱᱟᱜ ᱟᱹᱰᱤ ᱪᱮᱦᱨᱟ ᱵᱩᱡᱷᱟᱹᱜ ᱠᱟᱱᱟ, ᱫᱟᱜ ᱨᱮᱭᱟᱜ ᱚᱱᱟ ᱥᱮᱱᱚᱜ ᱠᱟᱱ ᱫᱚ, ᱞᱤᱸᱡᱤ ᱠᱟᱱᱟ, ᱛᱚ ᱚᱱᱟ ᱨᱮᱭᱟᱜ ᱥᱟᱰᱮ ᱟᱹᱰᱤ ᱪᱮᱦᱨᱟ ᱵᱩᱡᱷᱟᱹᱜ ᱠᱟᱱᱟ, ᱟᱸᱡᱚᱢᱚᱜ ᱠᱟᱱᱟ᱾ ᱟᱯᱮ ᱦᱚᱸ ᱯᱟᱞᱮ ᱟᱸᱡᱚᱢᱮᱫ ᱜᱮᱭᱟ ᱯᱮ᱾ ᱱᱚᱰᱮ ᱟᱨ ᱜᱮ ᱚᱱᱟ ᱵᱮᱥ ᱞᱮᱠᱟ ᱧᱮᱞ ᱯᱮ, ᱫᱮᱠᱷᱟᱣ ᱯᱮ᱾ कैसे? हटो, उधर में डुबाएंगे, इधर में डुबाएंगे। ᱛᱚ ᱟᱯᱮ ᱱᱤᱛᱚᱜ ᱡᱟᱸᱜᱟ ᱠᱚ ᱤᱭᱟᱹ ᱵᱤᱰᱟᱹᱣ ᱟᱵᱚᱱ᱾ ᱨᱮᱭᱟᱲ ᱜᱮᱭᱟ ᱪᱮ ᱪᱮᱫ ᱞᱮᱠᱟᱱᱟ ᱫᱟᱜ? ᱦᱮᱸ, ᱯᱩᱨᱟᱹ ᱨᱮᱭᱟᱲ ᱜᱮᱭᱟ᱾ ᱤᱱᱟᱹᱜ ᱦᱚᱸ ᱵᱟᱝ ᱨᱮᱭᱟᱲᱟ᱾ ᱢᱤᱰᱤᱭᱟᱢ᱾ ᱢᱤᱰᱤᱭᱟᱢ, ᱢᱤᱰᱤᱭᱟᱢ ᱜᱮᱭᱟ᱾ ᱦᱮᱸ, ᱪᱟᱸᱫᱚ ᱤᱭᱟᱹᱜ ᱠᱟᱱᱟᱭ, ᱟᱹᱥᱩᱲᱚᱜ ᱠᱟᱱᱟᱭ᱾ ᱚᱱᱟ ᱨᱤᱯᱷᱞᱮᱠᱥᱚᱱ ᱧᱮᱞᱚᱜ ᱠᱟᱱᱟ ᱚᱸᱰᱮ᱾ ᱦᱮᱡ ᱟᱠᱟᱱᱟ ᱠᱚ ᱟᱨᱦᱚᱸ ᱧᱮᱧᱮᱞ ᱠᱚ᱾ ᱦᱟᱸᱰᱮ ᱟᱞᱚᱢ ᱪᱟᱞᱟᱜᱼᱟ, ᱤᱧ ᱯᱮᱨᱮ ᱠᱚ ᱵᱟᱹᱧ ᱵᱟᱲᱟᱭᱟ᱾ तैरने नहीं आता मेरे को। उधर जाके हम थोड़ी कर पाएंगे। ᱟᱯᱮ ᱠᱟᱹᱡ ᱯᱷᱳᱴᱳ ᱵᱟᱲᱟ ᱠᱟᱹᱡ ᱧᱚᱜᱚᱜ ᱟᱹᱞᱤᱧ ᱦᱟᱸᱜ᱾ ᱧᱮᱞ ᱵᱮᱱ, ᱱᱚᱰᱮ ᱜᱮ ᱱᱟᱜ ᱯᱷᱳᱴᱳ ᱠᱚ ᱦᱮᱡ ᱜᱚᱫᱚᱜᱼᱟ ᱱᱟᱜ᱾ वहाँ पर नहीं फिसले, इधर में फिसल रहा है। बोलो। क्या बोला? कहाँ तक वो पानी भरा था, तुम लोग आया था? वहाँ तक, ये लगभग भर ही गया था। ऐसे हो, यहाँ तक? यहाँ तक भी नहीं, वाला पत्थर तक। ᱚᱱᱟ ᱫᱷᱤᱨᱤ ᱠᱚ ᱛᱟᱦᱮᱱ, ᱱᱩᱠᱩ ᱦᱮᱡ ᱞᱮᱱ ᱫᱚᱠᱚ ᱛᱟᱦᱮᱸᱫ, ᱱᱚᱣᱟ ᱫᱷᱤᱨᱤ ᱠᱚ ᱛᱟᱦᱮᱱ ᱤᱭᱟᱹ ᱠᱟᱱᱟ, ᱯᱮᱨᱮᱡ ᱮᱱᱟ ᱛᱟᱦᱮᱸᱫ᱾ वहाँ पर पूरा ये स्लाइड बोलते होता है जो, इधर, हाँ, सामान लगा दिए, सीधे उधर खा रहे थे। खा के सीधे फिसल, फिसल। लाइन लाइन से जो किया था, तुम भी तो उसमें? हाँ। हाँ, नहीं देखे वीडियो ठीक से। ᱱᱟ ᱛᱚᱨᱟ ᱚᱱᱛᱮ ᱜᱟᱹᱰᱤ ᱠᱚ ᱟᱹᱜᱩ ᱠᱟᱜ ᱠᱚ, ᱚᱱᱛᱮ ᱨᱮ ᱱᱟᱥᱛᱟᱜ ᱠᱟᱱᱟ ᱠᱚ, ᱚᱱᱮ ᱚᱱᱛᱮ ᱨᱮ, ᱚᱱᱮ ᱚᱱᱛᱮ ᱨᱮ ᱯᱤᱠᱱᱤᱠ ᱜᱮᱭᱟ ᱠᱚ᱾ ᱱᱚᱛᱮ ᱨᱮ ᱟᱹᱰᱤ ᱜᱟᱱ ᱟᱫᱚ ᱛᱚ ᱱᱚᱛᱮ ᱨᱮ ᱱᱤᱛᱚᱜ ᱨᱩᱣᱟᱹᱲ ᱠᱟᱱᱟᱞᱤᱧ ᱱᱟᱦᱟᱜ᱾ ᱟᱯᱮ ᱚᱱᱛᱮ ᱦᱤᱡᱩᱜ ᱠᱷᱟᱱ ᱯᱮ ᱱᱚᱱᱛᱮ ᱫᱟᱹᱢᱩᱲᱤ ᱥᱮᱫ ᱠᱚ, ᱪᱮ ᱵᱟᱠᱷᱟᱱ ᱱᱚᱱᱛᱮ ᱵᱟᱡᱟᱨ ᱥᱮᱫ, ᱛᱚ ᱱᱚᱱᱛᱮ ᱦᱮᱡ ᱵᱤᱰᱟᱹᱜ ᱯᱮ ᱠᱟᱹᱡ, ᱚᱱᱟ ᱧᱮᱞ ᱠᱚ ᱪᱮᱦᱨᱟ ᱫᱷᱟᱨᱟ ᱵᱩᱡᱷᱟᱹᱜᱼᱟ ᱱᱚᱱᱛᱮ᱾ ᱱᱚᱣᱟ ᱱᱟᱣᱟ ᱱᱟᱣᱟ ᱡᱟᱭᱜᱟ ᱨᱮ ᱥᱮᱱ ᱠᱟᱛᱮ ᱧᱮᱞ ᱫᱚ ᱟᱹᱰᱤ ᱤᱭᱟᱹ ᱜᱮᱭᱟ ᱱᱟᱦᱟᱜ, ᱮᱰᱵᱷᱮᱧᱪᱟᱨ ᱴᱟᱭᱤᱯ ᱠᱟᱱᱟ ᱱᱟᱦᱟᱜ, ᱠᱤ ᱮᱠᱥᱯᱞᱳᱨ ᱮᱢ ᱱᱟ, ᱢᱚᱛᱞᱚᱵ ᱚᱱᱟ ᱫᱚ ᱥᱤᱢᱯᱞᱤ ᱦᱟᱱᱛᱮ ᱱᱟᱛᱮ ᱥᱮᱱ ᱠᱟᱛᱮ ᱮᱠᱥᱯᱞᱳᱨ ᱮᱭᱟ ᱵᱚ᱾ ᱛᱚ ᱱᱚᱛᱮ ᱫᱚ ᱪᱟᱞᱟᱜ ᱠᱟᱱᱟᱞᱤᱧ ᱱᱟᱦᱟᱜ ᱰᱷᱮᱨ ᱪᱮ, ᱚᱱᱟ ᱯᱷᱳᱴᱳ ᱵᱟᱲᱟᱭ ᱱᱟᱞᱤᱧ ᱠᱟᱹᱡ, ᱚᱱᱟ ᱧᱮᱞ ᱵᱟᱲᱟ ᱠᱮᱫ ᱞᱤᱧ, ᱪᱮᱦᱨᱟ ᱜᱮ ᱵᱩᱡᱷᱟᱹᱣ ᱮᱱᱟ ᱠᱟᱹᱡ, ᱚᱱᱟ ᱫᱟᱜ ᱠᱚ ᱤᱭᱟᱹ ᱵᱤᱰᱟᱹᱣ ᱠᱮᱫ ᱞᱤᱧ, ᱞᱚᱦᱚᱫ ᱟᱠᱟᱱᱟ, ᱞᱚᱦᱚᱫ ᱟᱠᱟᱱᱟ ᱫᱚ ᱪᱮᱫ, ᱫᱟᱜ ᱫᱚ ᱞᱚᱦᱚᱫ ᱜᱮᱭᱟ, ᱚᱱᱟ ᱱᱟᱦᱟᱜ ᱠᱟᱹᱡ ᱨᱮᱭᱟᱲ ᱧᱚᱜ ᱵᱩᱡᱷᱟᱹᱜ ᱠᱟᱱᱟ᱾ ᱟᱨ ᱪᱟᱞᱟᱜ ᱠᱟᱱᱟᱞᱤᱧ ᱠᱟᱹᱡ, ᱚᱱᱟ ᱞᱟᱸᱜᱟ ᱧᱚᱜ ᱮᱱᱟᱞᱤᱧ᱾ ᱞᱟᱸᱜᱟ ᱫᱚ ᱪᱮᱫ, ᱚᱱᱟ ᱠᱟᱹᱡ ᱚᱱᱟ ᱚᱱᱠᱟ ᱨᱟᱠᱟᱵ ᱜᱮᱫᱚ ᱛᱟᱦᱮᱱ ᱪᱟᱹᱴᱟᱹᱱᱤ, ᱚᱱᱟ ᱨᱟᱠᱟᱵ ᱛᱮᱜᱮ ᱠᱟᱹᱡ ᱚᱱᱟ ᱥᱟᱸᱥ ᱯᱷᱩᱞᱟᱹᱣ ᱧᱚᱜ ᱮᱱᱟ᱾ ᱛᱚ ᱦᱟᱯᱮ ᱱᱤᱛᱚᱜ ᱨᱩᱣᱟᱹᱲ ᱠᱟᱱᱟᱞᱤᱧ ᱱᱟᱦᱟᱜ᱾ ᱱᱚᱛᱮ ᱨᱮ ᱵᱟᱭᱤᱠ ᱱᱚᱛᱮ ᱨᱮ ᱟᱹᱞᱤᱧᱟᱜ ᱜᱮ ᱫᱚᱦᱚ ᱠᱟᱜ ᱞᱤᱧ᱾ ᱢᱟᱲᱟᱝ ᱟᱹᱞᱤᱧ ᱚᱱᱟ ᱦᱤᱡᱩᱜ ᱡᱚᱠᱷᱚᱱ ᱛᱟᱦᱮᱱ ᱵᱟᱭᱤᱠ ᱠᱚ ᱛᱟᱦᱮᱸ ᱞᱮᱱᱟ, ᱵᱟᱭᱤᱠ ᱥᱠᱩᱴᱤ ᱠᱚ, ᱟᱨ ᱦᱟᱱᱛᱮ ᱨᱮ ᱫᱚᱦᱚ ᱠᱟᱠᱚ᱾ उधर में रोड है ना? उधर भी है। उधर में रोड कहाँ तक जाता है? वहीं तक ही, वहीं तक ही। वहीं तक ही। तुम लोग किधर तक जाता है पहाड़ ऊपर? वो वाला रास्ता दिखा कि नहीं? वो वाला रास्ता। हाँ। इधर का रास्ता है नहीं पहाड़ का। तो तुम लोग पहले इधर आया, फिर घूम के उधर गया? नहीं। डायरेक्ट ऊपर गया था तुम लोग? हाँ, उधर से गए थे, ब्रिज है उधर से। ᱦᱟᱯᱮ ᱱᱤᱛᱚᱜ ᱨᱩᱣᱟᱹᱲ ᱞᱮᱱ ᱜᱮᱞᱤᱧ᱾ ᱟᱫᱚ ᱱᱤᱛᱚᱜ 5:30 ᱦᱩᱭᱩᱜ ᱠᱟᱱᱟ ᱱᱟᱦᱟᱜ᱾ ᱱᱤᱛᱚᱜ ᱥᱮᱴᱮᱨ ᱮᱱᱟ ᱵᱚ ᱚᱲᱟᱜ᱾ ᱚᱸᱰᱮ ᱥᱮᱱ ᱞᱮᱱ ᱫᱚᱞᱮ ᱚᱸᱰᱮ ᱠᱷᱚᱱ᱾ ᱠᱟᱹᱡ ᱡᱚᱢᱟᱜ ᱠᱚ ᱟᱹᱜᱩ ᱧᱚᱜ ᱟᱠᱟᱫ ᱞᱮᱭᱟ, ᱱᱚᱣᱟ ᱫᱚ ᱱᱚᱜᱼᱚᱭ ᱡᱚᱡᱚᱢ ᱠᱟᱱᱟᱭ᱾ ᱦᱟᱯᱮ ᱟᱨ ᱚᱱᱟ ᱠᱟᱹᱡ ᱵᱤᱨᱭᱟᱱᱤ ᱟᱹᱜᱩ ᱧᱚᱜ ᱟᱠᱟᱫ ᱞᱤᱧ, ᱚᱱᱟ ᱦᱟᱯᱮ ᱢᱟᱢᱤ ᱠᱟᱹᱡ ᱚᱱᱟ ᱦᱟᱹᱴᱤᱧ ᱦᱚᱪᱚᱭᱮᱭᱟᱞᱤᱧ ᱱᱟᱜ᱾ ᱟᱹᱞᱤᱧ ᱱᱟᱜ ᱡᱚᱢᱟᱞᱤᱧ, ᱟᱨ ᱢᱟᱢᱤ ᱠᱟᱹᱡ ᱪᱚᱞᱚ ᱪᱟᱠᱷᱟ ᱵᱤᱰᱟᱹᱣᱟ, ᱪᱮᱫ ᱞᱮᱠᱟ ᱵᱩᱡᱷᱟᱹᱜᱼᱟ? ᱛᱤᱥ ᱦᱚᱸ ᱵᱤᱨᱭᱟᱱᱤ ᱵᱟᱹᱧ ᱡᱚᱢ ᱵᱤᱰᱟᱹᱣ ᱟᱠᱟᱫ, ᱱᱩᱭ ᱜᱮ ᱡᱚᱢ ᱵᱤᱰᱟᱹᱣ ᱟᱠᱟᱫ, ᱱᱩᱭ ᱢᱮᱱᱟ ᱟᱹᱰᱤ ᱥᱤᱵᱤᱞᱟ᱾ ᱦᱮᱸ, ᱡᱚᱢ ᱵᱤᱰᱟᱹᱣ ᱵᱚᱱ, ᱧᱮᱞ ᱟᱵᱚ ᱪᱮᱫ ᱪᱚ ᱮᱢ ᱟᱠᱟᱫ ᱠᱚ ᱚᱱᱟ ᱥᱟᱞᱟᱜ, ᱯᱩᱸᱰ ᱜᱮ, क्या है वाला? दही। दही नहीं बोलते हैं। तो क्या बोलते हैं, बोलो? तो पता नहीं क्या बोल दिया। बेइज्जती के लिए तुम ही बेइज्जती हो। ᱦᱮᱸ, ᱱᱮ ᱞᱟᱡᱟᱜ ᱠᱟᱱᱟ, ᱚᱱᱟ ᱪᱮᱫ ᱵᱩᱡᱷᱟᱹᱣ? ᱵᱟᱵᱚ ᱵᱟᱲᱟᱭᱟ ᱚᱱᱟ ᱫᱚ ᱪᱮᱫ, ᱦᱮᱸ ᱪᱮ? ᱛᱚ ᱦᱟᱯᱮ ᱢᱟᱢᱤ ᱛᱤᱨᱮ ᱱᱟᱜ ᱦᱟᱹᱴᱤᱧ ᱟᱹᱞᱤᱧ ᱠᱟᱱᱟᱭ᱾ ᱚᱸᱰᱮ ᱦᱟᱯᱮ ᱥᱤᱢ ᱛᱚᱞᱮ ᱠᱟᱱᱟᱭ ᱱᱟᱜ ᱱᱤᱛᱚᱜ᱾ ᱱᱚᱛᱮ ᱨᱮ ᱢᱟᱢᱤ ᱦᱟᱹᱴᱤᱧ ᱦᱚᱪᱚ ᱠᱟᱱᱟᱞᱤᱧ᱾ ᱵᱤᱨᱭᱟᱱᱤ ᱟᱹᱜᱩ ᱟᱠᱟᱫ ᱞᱤᱧ, ᱧᱮᱞ ᱢᱮ᱾ ᱯᱮᱦᱞᱤ ᱵᱟᱨ ᱱᱟᱜ ᱡᱚᱢ ᱵᱤᱰᱟᱹᱣ ᱟᱵᱚ᱾ ᱦᱳᱭ, ᱤᱱᱟᱹᱜ ᱜᱮ ᱧᱮᱞ, ᱛᱤᱱᱟᱹᱜ ᱴᱟᱠᱟ ᱨᱮᱭᱟᱜ ᱠᱟᱱᱟ ᱞᱟᱹᱭ ᱢᱮ? ᱡᱚᱢ ᱫᱚᱵᱚ ᱡᱚᱢ ᱟᱠᱟᱫ ᱜᱮ, ᱚᱲᱟᱜ ᱨᱮ ᱟᱹᱜᱩ ᱠᱟᱛᱮ ᱵᱟᱵᱚ ᱡᱚᱢ ᱟᱠᱟᱫᱟ᱾ ᱤᱧ ᱫᱚ ᱵᱟᱹᱧ ᱡᱚᱢ ᱟᱠᱟᱫᱼᱟ᱾ ᱞᱟᱹᱭ ᱢᱮ, ᱛᱤᱱᱟᱹᱜ ᱴᱟᱠᱟ ᱨᱮᱭᱟᱜ ᱠᱟᱱᱟ? 60 ᱨᱩᱯᱤᱭᱟ ᱟᱞᱚᱢ ᱵᱚᱱᱟ᱾ 60 ᱨᱩᱯᱤᱭᱟ ᱵᱟᱝ ᱠᱟᱱᱟ᱾ 30 ᱨᱩᱯᱤᱭᱟ᱾ 30, 70᱾ 10 रुपया था। ᱧᱮᱞ ᱢᱮ ᱪᱮᱫ ᱞᱮᱠᱟ᱾ ᱪᱮᱫ ᱥᱚ ᱵᱤᱰᱟᱹᱣ ᱜᱮᱭᱟ᱾ ᱚᱱᱟ ᱡᱚᱢᱟᱠᱚ, ᱪᱮᱫ ᱞᱮᱠᱟ ᱪᱚᱝ᱾ चलो, आप मत खाओ। किस लिए? हम थोड़ा सा चखेंगे। थोड़ा सा ᱤᱧ ᱡᱚᱢ ᱵᱤᱰᱟᱹᱣ ᱞᱟᱹᱜᱤᱫ᱾ ᱚᱱᱟ ᱱᱟ ᱥᱚᱧᱡᱚᱭ, ᱱᱚᱣᱟ ᱤᱧ, ᱟᱨ ᱱᱚᱣᱟ ᱢᱟᱢᱤ᱾ ᱟᱵᱮᱱ ᱡᱚᱢ ᱵᱤᱰᱟᱹᱣ ᱞᱟᱜᱟᱣ, ᱪᱮᱫ ᱞᱮᱠᱟ ᱵᱩᱡᱷᱟᱹᱜ ᱠᱟᱱᱟ? ᱥᱤᱢ ᱡᱤᱞ ᱠᱟᱱ ᱜᱮᱭᱟ ᱪᱮ? ᱫᱚ ᱤᱭᱟᱹ ᱦᱩᱰᱤᱧᱟᱜ ᱩᱱᱠᱤᱱ ᱚᱱᱟ ᱧᱟᱢ ᱧᱚᱜ ᱠᱤᱱ᱾ ᱥᱤᱢ ᱡᱤᱞ ᱠᱟᱱᱟ ᱪᱮ? ᱦᱳᱭ᱾ ᱵᱟᱠᱷᱟᱱ ᱫᱚ ᱚᱱᱮ ᱞᱟᱹᱭ ᱟᱹᱞᱤᱧ ᱢᱮ᱾ ᱠᱟᱱᱟ ᱥᱤᱢ ᱡᱤᱞ᱾ ᱛᱚᱵᱮ ᱡᱚᱢ ᱵᱤᱰᱟᱹᱣ ᱪᱮᱫ ᱞᱮᱠᱟ ᱵᱩᱡᱷᱟᱹᱜ ᱠᱟᱱᱟ᱾ ᱛᱟᱵᱚᱱ ᱱᱤᱛᱚᱜ ᱡᱚᱢ ᱵᱟᱲᱟ ᱦᱩᱭᱱᱟ ᱵᱤᱨᱭᱟᱱᱤ ᱠᱚ, ᱡᱚᱢ ᱵᱤᱰᱟᱹᱣ ᱠᱮᱜᱼᱟᱹᱧ᱾ ᱤᱧ ᱫᱚ ᱤᱱᱟᱹᱜ ᱠᱷᱟᱥ ᱵᱟᱹᱧ ᱵᱩᱡᱷᱟᱹᱣ ᱞᱮᱭᱟ᱾ ᱟᱞᱚᱯᱮ ᱟᱹᱲᱤᱥᱚᱜᱼᱟ, ᱚᱠᱚᱭ ᱠᱚ ᱡᱚᱢ ᱟᱠᱟᱫ ᱯᱮ ᱚᱱᱟ ᱥᱤᱵᱤᱞ ᱯᱮᱭᱟ ᱠᱟᱹᱡ ᱵᱤᱨᱭᱟᱱᱤ᱾ ᱤᱧ ᱚᱱᱟ ᱠᱷᱚᱱ ᱪᱮᱦᱨᱟ ᱫᱚ ᱤᱧ ᱥᱚᱲᱮ ᱜᱮ ᱵᱩᱡᱷᱟᱹᱣ ᱟᱹᱧ ᱵᱚᱭᱟ, ᱛᱮᱭᱟᱨ ᱫᱚᱵᱚ ᱥᱚᱲᱮ ᱚᱱᱠᱟᱱᱟᱜ ᱜᱮ᱾ ᱯᱟᱪᱷᱮ ᱱᱚᱣᱟ ᱫᱚ ᱪᱮᱦᱨᱟ ᱵᱟᱠᱚ ᱛᱮᱭᱟᱨ ᱠᱟᱜ ᱠᱟᱱᱟ, ᱚᱱᱟ ᱵᱟᱹᱧ ᱢᱮᱱ ᱫᱟᱲᱮᱭᱟᱜᱼᱟ᱾ ᱟᱫᱚ ᱚᱲᱟᱜ ᱨᱮᱱᱟᱜ ᱢᱤᱫ ᱫᱷᱟᱣ ᱛᱮᱭᱟᱨ ᱵᱤᱰᱟᱹᱣ ᱦᱩᱭᱩᱜᱼᱟ ᱚᱱᱟ ᱟᱯᱱᱟᱨ ᱛᱮᱜᱮ᱾ ᱚᱱᱟᱴᱟᱜ ᱥᱤᱵᱤᱞ ᱠᱷᱟᱱ ᱫᱚ ᱱᱟᱜ ᱥᱤᱵᱤᱞᱟ ᱱᱟᱜ᱾ ᱦᱮᱸ, ᱚᱱᱛᱮ ᱵᱟᱦᱨᱮ ᱨᱮ ᱪᱮᱫ ᱞᱮᱠᱟ ᱠᱚ ᱛᱮᱭᱟᱨ ᱟᱠᱟᱫ ᱠᱚ, ᱚᱠᱚᱭ ᱵᱟᱲᱟᱭᱟᱭ᱾ ᱛᱚ ᱟᱯᱱᱟᱨ ᱛᱮᱜᱮ ᱛᱮᱭᱟᱨ ᱵᱤᱰᱟᱹᱣ ᱵᱚ ᱢᱤᱫ ᱫᱷᱟᱣ, ᱩᱱ ᱡᱚᱦᱚᱜ ᱡᱚᱢᱟᱵᱚ, ᱩᱱ ᱡᱚᱦᱚᱜ ᱞᱟᱹᱭ ᱟᱯᱮᱭᱟᱹᱧ ᱪᱮᱫ ᱞᱮᱠᱟ ᱛᱮᱭᱟᱨ ᱠᱟᱱᱟ᱾ ᱤᱧ ᱛᱮᱭᱟᱨ ᱵᱤᱰᱟᱹᱣ ᱜᱤᱧ ᱱᱟᱜ ᱢᱤᱫ ᱫᱷᱟᱣ ᱚᱲᱟᱜ ᱨᱮᱜᱮ ᱱᱟᱜ᱾ ᱛᱚᱵᱮ ᱚᱱᱟᱜᱮ ᱞᱟᱹᱭ ᱟᱯᱮᱭᱟᱹᱧ, ᱤᱧ ᱫᱚ ᱤᱱᱟᱹᱜ ᱠᱷᱟᱥ ᱵᱟᱹᱧ ᱵᱩᱡᱷᱟᱹᱣ ᱞᱮᱭᱟ᱾ ᱛᱤᱱᱟᱹᱜ ᱦᱚᱲ ᱠᱚ ᱢᱮᱱᱟ ᱠᱚ ᱠᱤ ᱵᱤᱨᱭᱟᱱᱤ ᱟᱹᱰᱤ ᱥᱤᱵᱤᱞᱟ, ᱵᱤᱨᱭᱟᱱᱤ ᱟᱹᱰᱤ ᱥᱤᱵᱤᱞᱟ᱾ ᱤᱧ ᱫᱚ ᱟᱵᱚᱣᱟᱜ ᱥᱚᱲᱮ ᱜᱮ ᱠᱟᱹᱡ ᱚᱱᱟ ᱥᱤᱵᱤᱞ ᱫᱷᱟᱨᱟ ᱵᱩᱡᱷᱟᱹᱣᱟᱹᱧ᱾ ᱛᱚ ᱟᱯᱮ ᱱᱟᱜ ᱢᱟᱹᱢᱤ ᱵᱟᱝ ᱡᱚᱢ ᱟᱠᱟᱫ, ᱢᱟᱹᱢᱤ ᱡᱚᱢ ᱠᱟᱱᱟ ᱱᱟᱜ, ᱟᱯᱮ ᱦᱚᱸ ᱫᱮᱠᱷᱟᱣ ᱯᱮᱭᱟ ᱪᱮᱫ ᱞᱮᱠᱟ ᱵᱩᱡᱷᱟᱹᱣ ᱠᱮᱭᱟ ᱱᱟᱜ᱾ ᱛᱚ ᱞᱟᱹᱭ ᱢᱮ, ᱪᱮᱫ ᱞᱮᱠᱟ ᱵᱩᱡᱷᱟᱹᱣ ᱠᱮᱭᱟ ᱚᱱᱟ, ᱡᱚᱢ ᱠᱮᱭᱟᱢ ᱪᱮ ᱵᱟᱝ ᱜᱮ? ᱵᱤᱨᱭᱟᱱᱤ? ᱦᱳᱭ᱾ ᱤᱧ ᱫᱚ ᱵᱟᱭ ᱯᱚᱥᱟᱣᱫᱤᱧᱟ᱾ ᱪᱮᱫ ᱞᱮᱠᱟᱛᱮ? ᱟᱵᱚᱣᱟᱜ ᱥᱚᱲᱮ ᱜᱤᱧ ᱠᱩᱥᱤᱭᱟᱜᱼᱟ᱾ ᱟᱫᱚ ᱱᱚᱣᱟ ᱪᱮᱫ ᱱᱟᱜ ᱪᱮᱦᱨᱟ ᱵᱟᱝ ᱵᱩᱡᱷᱟᱹᱣ ᱜᱮᱭᱟ? ᱜᱤᱧ ᱡᱚᱢ ᱵᱤᱰᱟᱹᱣ ᱧᱚᱜ ᱠᱮᱫᱟ ᱠᱟᱹᱡ ᱫᱷᱟᱨᱟ᱾ ᱫᱚ ᱵᱟᱭ ᱥᱤᱵᱤᱞ ᱞᱤᱫᱤᱧᱟ᱾ ᱚᱱᱟ ᱥᱟᱨᱮᱡ ᱟᱠᱟᱫᱤᱧ ᱫᱚ ᱤᱧ ᱫᱚ ᱵᱟᱭ ᱡᱚᱢ ᱥᱟᱱᱟᱧ ᱠᱟᱱᱟ᱾ ᱚᱱᱟ ᱥᱟᱸᱡᱮ ᱱᱟᱜ ᱡᱚᱢ ᱠᱟᱭ ᱱᱟ ᱩᱱᱤ᱾ ᱩᱱᱤ ᱫᱚ ᱠᱩᱥᱤᱭᱟᱜ ᱠᱟᱱᱟ᱾ ᱦᱳᱭ, ᱢᱮᱱᱮᱫ ᱫᱚ ᱛᱟᱦᱮᱱ ᱫᱮ ᱟᱢᱟᱜ ᱦᱚᱸ ᱡᱚᱢ ᱠᱟᱹᱧ ᱤᱧᱟᱹᱜ᱾ ᱩᱱᱤ ᱫᱚ ᱥᱤᱵᱤᱞᱮ ᱠᱟᱱᱟ᱾ ᱩᱱᱤ ᱫᱚ ᱥᱚᱲᱮ ᱜᱮ ᱥᱤᱵᱤᱞᱟ᱾ ᱟᱵᱚᱭᱟᱜ ᱦᱮᱸ ᱪᱮ? ᱤᱧ ᱦᱟᱯᱮ ᱱᱟ ᱢᱤᱫ ᱫᱷᱟᱣ ᱵᱤᱨᱭᱟᱱᱤ ᱛᱮᱭᱟᱨ ᱩᱰᱩᱠᱟᱹᱧ, ᱚᱱᱟ ᱫᱚ ᱯᱟᱞᱮᱱ ᱥᱤᱵᱤᱞ ᱜᱮᱭᱟ, ᱱᱚᱣᱟ ᱮᱴᱟᱜ ᱞᱮᱠᱟ ᱵᱩᱡᱷᱟᱹᱣ ᱮᱱᱟ᱾ ᱥᱚᱣᱟᱫ ᱛᱮᱜᱮ᱾ ᱴᱮᱥᱴᱤ ᱮᱴᱟᱜ᱾ ᱦᱳᱭ ᱛᱚ, ᱮᱴᱟᱜ ᱞᱮᱠᱟ᱾ ᱛᱚ ᱱᱚᱜᱼᱚᱭ ᱱᱤᱛᱚᱜ ᱱᱚᱣᱟ ᱟᱹᱜᱩ ᱟᱠᱟᱫ ᱠᱚ, ᱦᱟᱸᱰᱮ ᱠᱟᱠᱤ ᱴᱷᱮᱱ ᱠᱷᱚᱱ ᱟᱹᱜᱩ ᱟᱠᱟᱫ ᱩᱱᱤ ᱢᱟᱨᱟᱝ ᱦᱚᱯᱚᱱ᱾ ᱥᱮᱱ ᱞᱮᱱᱟ ᱠᱚ ᱚᱱᱛᱮ ᱵᱚᱞ ᱮᱱᱮᱡ ᱥᱮᱱ ᱞᱮᱱᱟ ᱠᱚ, ᱛᱚ ᱚᱱᱛᱮ ᱯᱟᱨᱚᱢ ᱧᱚᱜ ᱞᱮᱱᱟ ᱠᱚ ᱚᱸᱰᱮ ᱨᱟᱢᱯᱩᱨ᱾ ᱚᱸᱰᱮ ᱛᱟᱦᱮᱸ ᱢᱟᱫᱟᱨ ᱫᱟᱨᱮ ᱛᱟᱠᱚ ᱦᱮᱱᱟᱜᱼᱟ ᱟᱹᱰᱤ ᱜᱟᱱ, ᱛᱚ ᱚᱸᱰᱮ ᱠᱚ ᱛᱟᱦᱮᱸ ᱜᱚᱫ ᱟᱹᱜᱩ ᱟᱠᱟᱫ ᱠᱚ ᱟᱹᱰᱤ ᱜᱟᱱ, ᱜᱚᱫ ᱟᱠᱟᱫ ᱠᱚ ᱛᱟᱦᱮᱸᱫ, ᱢᱮᱱ ᱠᱚ ᱟᱠᱚ ᱤᱱᱟᱹᱜ ᱵᱟᱠᱚ ᱡᱚᱢᱟ, ᱛᱚ ᱱᱚᱰᱮ ᱮᱢ ᱜᱚᱫ ᱟᱠᱟᱫ ᱠᱚ᱾ ᱛᱚ ᱫᱮᱠᱷᱟᱣ ᱯᱮ ᱠᱟᱹᱱᱟᱹᱧ ᱛᱤᱱᱟᱹᱜ ᱰᱷᱮᱨ ᱟᱹᱜᱩ ᱟᱠᱟᱫ᱾ ᱱᱚᱣᱟ ᱫᱷᱟᱨᱮ ᱢᱟᱹᱢᱤ ᱱᱤᱛᱚᱜ ᱚᱱᱮ ᱧᱮᱧᱮᱞ ᱠᱟᱱᱟ, ᱯᱚᱥᱟᱭᱮᱱᱟ ᱢᱤᱫᱴᱤᱡ, ᱢᱟᱱᱮ ᱢᱤᱫᱴᱤᱡ ᱫᱚ ᱵᱟᱝ, ᱟᱹᱰᱤ ᱜᱟᱱ ᱯᱚᱥᱟᱭᱮᱱᱟ᱾ ᱱᱚᱣᱟ ᱛᱟᱨᱟ ᱢᱤᱫ ᱡᱷᱚᱞᱟ ᱞᱮᱠᱟ ᱩᱛᱟᱹᱨ ᱦᱮᱱᱟᱜᱼᱟ᱾ ᱫᱮ ᱢᱤᱫᱴᱤᱡ ᱫᱚ ᱚᱱᱟ ᱵᱤᱞᱤ ᱜᱮᱭᱟ ᱯᱟᱞᱮᱱ, ᱦᱮᱸ ᱪᱮ? ᱚᱱᱟ ᱠᱚ ᱵᱤᱞᱤ ᱜᱮᱭᱟ ᱪᱮ? ᱚᱱᱟ ᱫᱷᱟᱨᱮ ᱵᱤᱞᱤ ᱵᱤᱞᱤ ᱧᱚᱜ ᱜᱮᱭᱟ, ᱠᱮᱴᱮᱡ ᱤᱱᱟᱹᱜ ᱵᱟᱝ ᱜᱚᱴᱟ ᱞᱟᱹᱭ ᱜᱚᱴᱟ ᱫᱷᱟᱨᱟ ᱞᱟᱝ ᱞᱟᱛᱟᱨᱟ᱾ ᱟᱨ ᱠᱟᱹᱡ ᱱᱟᱜ ᱮᱢ ᱧᱚᱜ ᱟᱠᱚ ᱡᱮ ᱡᱷᱤ ᱛᱟᱠᱚ ᱠᱚ᱾ ᱧᱮᱞᱚᱜ ᱠᱟᱱᱟ ᱤᱭᱟᱹ ᱵᱮᱨᱮᱞ ᱜᱮ᱾ ᱟᱨ ᱵᱤᱞᱤ ᱜᱮᱭᱟ ᱡᱚᱛᱚ? ᱵᱟᱝᱟ, ᱯᱟᱠᱚᱲ ᱦᱟᱹᱨᱭᱟᱹᱲ ᱜᱮ ᱧᱮᱞᱚᱜ ᱠᱟᱱᱟ᱾ ᱟᱨ ᱤᱭᱟᱹ ᱠᱟᱱ ᱜᱮᱭᱟ᱾ ᱵᱤᱞᱤ᱾ ᱟᱹᱰᱤ ᱜᱟᱱ ᱯᱚᱥᱟ ᱟᱠᱟᱱᱟ᱾ ᱱᱤᱭᱟᱹ ᱵᱟᱨ ᱫᱚ ᱵᱟᱭ ᱥᱮᱬᱟ ᱟᱠᱟᱱᱟ᱾ ᱱᱚᱣᱟ ᱫᱚ ᱥᱮᱬᱟ ᱵᱟᱝ ᱥᱮᱬᱟ᱾ ᱟᱨᱚ ᱞᱟᱹᱴᱩ ᱞᱟᱹᱴᱩ᱾ ᱠᱷᱟᱹᱧᱪᱤ ᱨᱮᱱᱟᱜ ᱚᱱᱟ ᱯᱮᱯᱟᱨ ᱫᱚᱦᱚ ᱠᱟᱜ ᱞᱮ, ᱚᱱᱟ ᱨᱮ ᱤᱭᱟᱹ ᱠᱟᱛᱮ ᱱᱟ ᱪᱤᱠᱟᱹᱭᱟᱵᱚᱱ ᱦᱟᱸᱜ? ᱠᱩᱞ᱾ ᱪᱮᱫ, ᱪᱮᱫ? ᱠᱩᱞ, ᱪᱮᱫ ᱠᱩᱞ ᱠᱚ ᱢᱮᱱᱟ ᱤᱧ ᱫᱚ᱾ ᱵᱤᱞᱤ ᱦᱚᱪᱚᱭᱟᱞᱮ ᱚᱱᱠᱟ ᱠᱟᱛᱮ ᱫᱚᱦᱚ ᱠᱟᱛᱮ᱾ ᱪᱮᱫ ᱚᱱᱟ ᱜᱮ ᱱᱟᱜ ᱵᱤᱞᱤ? ᱚᱱᱟ ᱛᱤᱠᱤ ᱠᱟᱛᱮ ᱫᱚ ᱟᱹᱞᱤᱧ ᱵᱟᱹᱞᱤᱧ ᱠᱩᱥᱤᱭᱟᱜᱼᱟ, ᱢᱟᱹᱢᱤ ᱜᱮ ᱠᱩᱥᱤᱭᱟᱜᱼᱟ᱾ ᱛᱤᱠᱤ ᱠᱟᱛᱮ ᱫᱚ ᱤᱱᱟᱹᱜ ᱵᱟᱝ ᱥᱤᱵᱤᱞᱟ᱾ ᱚᱱᱟ ᱯᱚᱥᱟᱜ ᱯᱚᱥᱟᱜ ᱣᱟᱞᱟ ᱠᱚᱫᱚ ᱚᱱᱟ ᱵᱟᱦᱨᱮ ᱠᱟᱜ ᱠᱟᱱᱟ, ᱚᱱᱟ ᱪᱮᱛᱟᱱ ᱨᱮᱱᱟᱜ ᱚᱱᱟ ᱠᱚᱫᱚ᱾ ᱚᱱᱟ ᱵᱮᱥ ᱵᱮᱥᱟᱜ ᱫᱚ ᱱᱟᱦᱟᱜ ᱚᱱᱟ ᱞᱟᱛᱟᱨ ᱨᱮ, ᱚᱱᱟ ᱠᱚᱫᱚ ᱟᱞᱚ ᱵᱟᱝ ᱯᱚᱥᱟᱜ ᱜᱚᱫᱚᱜ ᱞᱚᱜᱚᱱ᱾ ᱵᱟᱠᱷᱟᱱ ᱞᱟᱛᱟᱨ ᱨᱮ ᱚᱱᱟ ᱯᱚᱥᱟᱜ ᱜᱚᱫᱚᱜ ᱠᱷᱟᱱ ᱯᱩᱨᱟᱹ ᱜᱮᱡᱮᱨ ᱥᱟᱹᱭᱚᱜᱼᱟ, ᱦᱮᱸ ᱪᱮ? ᱟᱹᱰᱤ ᱠᱷᱟᱛᱨᱟ᱾ ᱱᱚᱣᱟ ᱢᱟᱫᱟᱨ ᱛᱟᱭ ᱢᱤᱫ ᱫᱷᱟᱣ ᱚᱸᱰᱮ ᱡᱚᱢ ᱞᱮᱭᱟ ᱞᱤᱧ ᱛᱟᱦᱮᱸᱫ, ᱠᱩᱢᱤᱨ ᱛᱮ ᱥᱮᱱ ᱞᱮᱱ ᱫᱚᱞᱤᱧ᱾ ᱚᱸᱰᱮ ᱩᱱᱠᱩ ᱟᱹᱜᱩ ᱟᱠᱚ ᱠᱚ ᱛᱟᱦᱮᱸᱫ, ᱥᱚᱧᱡᱚᱭ ᱛᱟᱠᱚ, ᱦᱮᱸ ᱪᱮ? ᱩᱱᱠᱩ ᱵᱟᱜᱮᱰᱤ ᱨᱮᱱ ᱛᱟᱦᱮᱸᱫ ᱠᱟᱹᱠᱤ ᱛᱟᱠᱚ, ᱩᱱᱠᱩ ᱮᱢᱟ ᱠᱚᱣᱟ ᱠᱚ ᱛᱟᱦᱮᱸᱫ, ᱛᱚ ᱫᱚᱦᱚ ᱟᱠᱟᱫ ᱠᱚ ᱛᱟᱦᱮᱸᱫ, ᱚᱱᱟ ᱴᱟᱜ ᱜᱮ ᱛᱟᱦᱮᱸᱫ᱾ ᱟᱹᱞᱤᱧ ᱮᱢᱟᱜ ᱞᱤᱧᱟ ᱠᱚ ᱛᱟᱦᱮᱸᱫ, ᱡᱚᱢ ᱵᱤᱰᱟᱹᱣ ᱠᱮᱫ ᱞᱮ, ᱥᱤᱵᱤᱞ ᱠᱟᱱᱟ ᱛᱟᱦᱮᱸᱫ᱾ ᱚᱸᱰᱮ ᱜᱮ ᱡᱚᱢ ᱱᱟᱹᱣᱟᱹᱭ ᱞᱮᱱᱟᱞᱤᱧ᱾ ᱛᱚ ᱛᱮᱦᱮᱧ ᱱᱟᱜ ᱵᱮᱥᱟᱜ ᱫᱚ, ᱦᱮᱸ? ᱱᱮᱥᱟᱜ ᱫᱚ᱾ ᱦᱮᱸ, ᱛᱮᱦᱮᱧ ᱫᱚ ᱱᱟᱦᱟᱜ ᱚᱱᱟ ᱥᱚᱧᱡᱚᱭ ᱛᱟᱠᱚ, ᱵᱤᱴᱤ ᱛᱟᱠᱚ ᱠᱚ ᱱᱟᱦᱟᱜ ᱡᱚᱛᱚ ᱦᱚᱲ ᱡᱚᱢ ᱱᱟᱹᱣᱟᱹᱭᱚᱜᱼᱟ ᱠᱚ᱾ ᱵᱤᱞᱤᱜ ᱠᱷᱟᱱ, ᱵᱤᱞᱤ ᱦᱮᱱᱟᱜ ᱛᱮ, ᱦᱮᱱᱟᱜ ᱛᱮ ᱡᱚᱢ ᱞᱟᱹᱜᱤᱫ᱾ ᱦᱩᱭᱩᱜ ᱜᱮᱭᱟ ᱱᱟᱜ ᱛᱮᱦᱮᱧ ᱦᱚᱸ᱾ ᱛᱚ ᱟᱯᱮ ᱱᱚᱰᱮ ᱱᱟᱦᱟᱜ ᱤᱭᱟᱹ ᱦᱩᱭ ᱞᱮᱜᱮ ᱱᱟᱦᱟᱜ, ᱫᱚᱦᱚᱭ ᱞᱮᱜᱮ, ᱫᱮᱠᱷᱟ ᱯᱮ ᱱᱟᱦᱟᱜ ᱛᱤᱱᱟᱹᱜ ᱜᱟᱱ ᱦᱩᱭ ᱟᱠᱟᱱᱟ ᱱᱟᱦᱟᱜ᱾ ᱫᱚᱦᱚᱭᱟᱵᱚ ᱚᱱᱟ ᱵᱤᱞᱤ ᱞᱟᱹᱜᱤᱫ, ᱩᱞ ᱞᱟᱹᱜᱤᱫ, ᱦᱮᱸ ᱪᱮ? ᱩᱞ ᱪᱮ ᱜᱩᱞ? ᱩᱞ, ᱩᱞ᱾ ᱠᱩᱞ ᱞᱟᱹᱜᱤᱫ᱾ ᱪᱮᱫ ᱞᱮᱠᱟ ᱵᱩᱡᱷᱟᱹᱣ ᱮᱭᱟᱢ ᱵᱤᱴᱤ? ᱵᱮᱥ ᱜᱮ ᱮᱠᱫᱚᱢ᱾ ᱦᱮᱲᱮᱢ ᱜᱮᱭᱟ ᱪᱮ ᱵᱟᱝ? ᱦᱮᱲᱮᱢ ᱜᱮᱭᱟ᱾ ᱟᱫᱚ ᱡᱚᱢ ᱵᱤᱰᱟᱹᱣ ᱵᱮᱱ ᱥᱮ᱾ ᱟᱨ ᱱᱚᱣᱟ ᱩᱱᱤ ᱦᱤᱞᱳᱜ ᱛᱮ ᱞᱟᱹᱭ ᱛᱤᱱᱟᱹᱜ ᱢᱟᱨᱟᱝ ᱛᱟᱦᱮᱸ ᱛᱮ ᱢᱟᱲᱟᱝ ᱛᱟᱦᱮᱸᱫ? ᱢᱟᱲᱟᱝ? ᱟᱵᱚᱣᱟᱜ ᱡᱚ ᱱᱚᱜᱼᱚ ᱱᱚᱝᱠᱟ᱾ ᱱᱚᱣᱟ ᱛᱚ ᱩᱱᱟᱹᱜ ᱜᱮᱭᱟ᱾ ᱵᱟᱭ ᱢᱟᱨᱟᱝᱟ ᱵᱟ ᱱᱮᱥ ᱫᱚ᱾ ᱱᱚᱜᱼᱚ ᱱᱚᱝᱠᱟ ᱢᱟᱨᱟᱝ ᱢᱟᱨᱟᱝ ᱚᱜᱼᱟ᱾ ᱦᱚᱯᱚᱱ ᱟᱭ ᱛᱟᱠᱚ ᱟᱹᱰᱤ ᱢᱟᱨᱟᱝ᱾ ᱱᱮᱥ ᱫᱚ ᱡᱮᱛᱮ ᱦᱚᱲᱟᱜ ᱜᱮ ᱱᱟᱦᱟᱜ᱾ ᱜᱚᱴᱟ ᱜᱮ᱾ ᱡᱚᱢ ᱵᱤᱱ, ᱡᱚᱢ ᱵᱤᱱ᱾ ᱱᱚᱜᱼᱚᱭ ᱛᱚᱨᱟ ᱧᱮᱞ ᱯᱮ, ᱠᱷᱟᱧᱪᱤ ᱨᱮ ᱤᱱᱟᱹᱜ ᱱᱟᱜ ᱦᱩᱭ ᱟᱠᱟᱱᱟ ᱱᱟᱦᱟᱜ, ᱫᱚᱦᱚ ᱠᱟᱜᱼᱟ ᱵᱚᱱ ᱵᱤᱞᱤ ᱞᱟᱹᱜᱤᱫ, ᱩᱞ ᱞᱟᱹᱜᱤᱫ, ᱠᱩᱞ ᱞᱟᱹᱜᱤᱫ᱾ ᱟᱨ ᱱᱚᱣᱟ ᱛᱚᱨᱟ ᱱᱚᱣᱟ ᱫᱚ ᱱᱟᱜ ᱡᱚᱢᱟ ᱵᱚ ᱯᱟᱞᱮᱱ, ᱦᱮᱸ ᱪᱮ? ᱛᱚ ᱛᱟᱵᱚᱱ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫ ᱟᱵᱚ᱾ ᱛᱚᱵᱮ ᱛᱮᱦᱮᱧᱟᱜ ᱵᱞᱚᱜ ᱟᱯᱮ ᱠᱩᱥᱤᱭᱟᱜ ᱠᱷᱟᱱ ᱯᱮ ᱞᱟᱭᱤᱠ ᱠᱟᱜ ᱯᱮ, ᱟᱨ ᱵᱟᱯᱮ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱠᱟᱜ ᱯᱮ᱾ ᱛᱚᱵᱮ ᱛᱮᱦᱮᱧ ᱤᱧ ᱥᱮᱫ ᱛᱮ ᱡᱚᱛᱚ ᱦᱚᱲ ᱥᱟᱹᱜᱩᱱ ᱧᱤᱫᱟᱹ᱾